ᱥᱟᱱᱟᱢ ᱜᱟᱛᱮ ᱠᱚᱜᱮ ᱞᱟᱥᱟᱬᱦᱮᱫ ᱜᱮ ᱜᱚᱰ ᱡᱚᱦᱟᱨ᱾ ᱤᱧ ᱜᱮ ᱟᱯᱮᱭᱤᱡ ᱨᱟᱛᱟ ᱨᱩᱥᱤᱠᱟ ᱨᱳᱢᱟᱱᱴᱤᱠ ᱠᱚᱲᱟ ᱥᱟᱦᱤᱞ ᱫᱟᱫᱟ, ᱥᱟᱶᱛᱮ ᱟᱵᱚᱣᱟᱜ ᱱᱚᱣᱟ ᱥᱟᱦᱤᱞ ᱫᱟᱫᱟ ᱚᱯᱷᱤᱥᱤᱭᱟᱞ ᱤᱭᱩᱴᱩᱵᱽ ᱪᱮᱱᱮᱞ ᱯᱟᱥᱴᱟ ᱥᱮᱱ ᱠᱷᱚᱱ ᱥᱟᱱᱟᱢ ᱜᱟᱛᱮ ᱠᱚᱣᱟᱜ ᱜᱮ ᱥᱟᱹᱜᱩᱱ ᱫᱟᱨᱟᱢ᱾ ᱛᱚᱵᱮ ᱜᱟᱛᱮ ᱠᱚ, ᱫᱮᱞᱟ ᱵᱚᱱ ᱮᱛᱚᱦᱚᱵ ᱞᱮᱜᱮ ᱛᱮᱦᱮᱧ ᱨᱮᱱᱟᱝ ᱥᱟᱭᱨᱤ ᱚᱱᱚᱬᱦᱮ ᱟᱠᱷᱲᱟ᱾ ᱟᱸᱡᱚᱢᱟᱵᱚᱱ ᱛᱮᱦᱮᱧ ᱨᱮᱱᱟᱜ ᱢᱤᱫ ᱨᱳᱢᱟᱱᱴᱤᱠ ᱥᱟᱭᱨᱤ ᱚᱱᱚᱬᱦᱮ, ᱮ ᱠᱩᱲᱤ ᱨᱮ᱾ ᱟᱢ ᱞᱮᱠᱟᱱ ᱮᱥᱮᱞ ᱩᱥᱩᱞ ᱪᱮᱦᱨᱟ ᱪᱚᱨᱚᱠ ᱠᱩᱲᱤ, ᱟᱢ ᱞᱮᱠᱟᱱ ᱮᱥᱮᱞ ᱩᱥᱩᱞ ᱪᱮᱦᱨᱟ ᱪᱚᱨᱚᱠ ᱠᱩᱲᱤ, ᱡᱷᱟᱹᱞᱤ ᱯᱟᱹᱥᱤ ᱚᱰᱟᱣ ᱥᱟᱱᱟᱧ ᱤᱧᱟᱜ ᱫᱩᱞᱟᱹᱲ ᱱᱟᱹᱲᱤ, ᱡᱷᱟᱹᱞᱤ ᱯᱟᱹᱥᱤ ᱚᱰᱟᱣ ᱥᱟᱱᱟᱧ ᱤᱧᱟᱜ ᱫᱩᱞᱟᱹᱲ ᱱᱟᱹᱲᱤ᱾ ᱯᱩᱭᱞᱩ ᱧᱮᱯᱮᱞ ᱯᱩᱭᱞᱩ ᱨᱚᱯᱚᱲ ᱨᱩᱠᱩᱲᱮᱱᱟ ᱛᱤᱧ ᱢᱮᱫ, ᱯᱩᱭᱞᱩ ᱧᱮᱯᱮᱞ ᱯᱩᱭᱞᱩ ᱨᱚᱯᱚᱲ ᱨᱩᱠᱩᱲᱮᱱᱟ ᱛᱤᱧ ᱢᱮᱫ, ᱟᱢᱨᱮ ᱠᱚᱴᱟ ᱟᱹᱡᱟᱹᱲᱤ ᱥᱟᱱᱟᱧ ᱤᱧᱟᱜ ᱫᱩᱞᱟᱹᱲ ᱨᱮᱫ, ᱟᱢᱨᱮ ᱠᱚᱴᱟ ᱟᱹᱡᱟᱹᱲᱤ ᱥᱟᱱᱟᱧ ᱤᱧᱟᱜ ᱫᱩᱞᱟᱹᱲ ᱨᱮᱫ᱾ ᱵᱟᱝ ᱫᱚ ᱠᱩᱲᱤ ᱥᱚᱱᱮᱨ ᱪᱩᱲᱤ ᱟᱢ ᱫᱚ ᱨᱩᱯᱟᱹ ᱱᱟᱹᱲᱤ, ᱵᱟᱝ ᱫᱚ ᱠᱩᱲᱤ ᱥᱚᱱᱮᱨ ᱪᱩᱲᱤ ᱟᱢ ᱫᱚ ᱨᱩᱯᱟᱹ ᱱᱟᱹᱲᱤ, ᱨᱩᱯᱮᱨ ᱜᱚᱲᱦᱚᱱ ᱢᱟᱹᱞᱤᱱ ᱵᱟᱦᱟ ᱟᱢ ᱫᱚ ᱡᱚᱛᱚᱱ ᱱᱟᱹᱲᱤ, ᱨᱩᱯᱮᱨ ᱜᱚᱲᱦᱚᱱ ᱢᱟᱹᱞᱤᱱ ᱵᱟᱦᱟ ᱟᱢ ᱫᱚ ᱡᱚᱛᱚᱱ ᱱᱟᱹᱲᱤ᱾ ᱨᱮᱵᱮᱱ ᱨᱮᱫᱚᱢ ᱥᱟᱡᱟᱣ ᱠᱤᱢᱟᱹᱧ ᱟᱢ ᱫᱚ ᱡᱩᱨᱤ ᱜᱟᱛᱮ, ᱨᱮᱵᱮᱱ ᱨᱮᱫᱚᱢ ᱥᱟᱡᱟᱣ ᱠᱤᱢᱟᱹᱧ ᱟᱢ ᱫᱚ ᱡᱩᱨᱤ ᱜᱟᱛᱮ, ᱫᱚᱦᱚ ᱠᱤᱢᱟᱹᱧ ᱥᱮᱛᱟᱜ ᱥᱤᱸᱜᱟᱹᱲ ᱠᱩᱠᱩ ᱰᱩᱵᱩᱨ ᱠᱟᱛᱮ, ᱫᱚᱦᱚ ᱠᱤᱢᱟᱹᱧ ᱥᱮᱛᱟᱜ ᱥᱤᱸᱜᱟᱹᱲ ᱠᱩᱠᱩ ᱰᱩᱵᱩᱨ ᱠᱟᱛᱮ᱾ ᱪᱮᱨᱮᱡ ᱠᱤᱢᱟᱹᱧ ᱪᱮᱨᱚ ᱵᱮᱨᱚ ᱡᱮᱢᱚᱱ ᱢᱟᱞᱟ ᱯᱚᱛᱟᱢ, ᱪᱮᱨᱮᱡ ᱠᱤᱢᱟᱹᱧ ᱪᱮᱨᱚ ᱵᱮᱨᱚ ᱡᱮᱢᱚᱱ ᱢᱟᱞᱟ ᱯᱚᱛᱟᱢ, ᱟᱡᱚᱣᱟᱢᱟᱹᱧ ᱥᱮᱛᱟᱜ ᱥᱤᱸᱜᱟᱹᱲ ᱦᱩᱱᱟᱹᱝ ᱨᱩᱠᱩ ᱨᱮᱛᱟᱢ, ᱟᱡᱚᱣᱟᱢᱟᱹᱧ ᱥᱮᱛᱟᱜ ᱥᱤᱸᱜᱟᱹᱲ ᱦᱩᱱᱟᱹᱝ ᱨᱩᱠᱩ ᱨᱮᱛᱟᱢ᱾ ᱤᱧ ᱞᱮᱠᱟᱱ ᱠᱚᱲᱟ ᱨᱮ ᱮ ᱢᱟᱹᱭ ᱟᱞᱚᱢ ᱢᱮᱱᱟ ᱵᱟᱝᱟ, ᱤᱧ ᱞᱮᱠᱟᱱ ᱠᱚᱲᱟ ᱨᱮ ᱮ ᱢᱟᱹᱭ ᱟᱞᱚᱢ ᱢᱮᱱᱟ ᱵᱟᱝᱟ, ᱪᱮᱦᱮᱞ ᱪᱮᱯᱮᱞ ᱫᱩᱞᱟᱹᱲ ᱰᱷᱚᱸᱜᱟ ᱞᱟᱹᱭ ᱢᱮ ᱛᱤᱥᱮᱢ ᱰᱷᱟᱝᱟ, ᱪᱮᱦᱮᱞ ᱪᱮᱯᱮᱞ ᱫᱩᱞᱟᱹᱲ ᱰᱷᱚᱸᱜᱟ ᱞᱟᱹᱭ ᱢᱮ ᱛᱤᱥᱮᱢ ᱰᱷᱟᱝᱟ᱾ ᱵᱩᱨᱩ ᱨᱮᱜᱮ ᱛᱤᱨᱤᱞ ᱵᱤᱞᱤ ᱵᱤᱞᱟᱹᱛ ᱨᱮᱢᱟ ᱟᱢᱵᱽᱲᱟ, ᱵᱩᱨᱩ ᱨᱮᱜᱮ ᱛᱤᱨᱤᱞ ᱵᱤᱞᱤ ᱵᱤᱞᱟᱹᱛ ᱨᱮᱢᱟ ᱟᱢᱵᱽᱲᱟ, ᱵᱟᱹᱜᱤ ᱠᱟᱜ ᱢᱮ ᱦᱤᱸᱥᱟᱹ ᱡᱟᱹᱨᱤ ᱤᱧ ᱨᱮ ᱠᱷᱩᱣᱟᱹ ᱠᱷᱟᱢᱲᱟ, ᱵᱟᱹᱜᱤ ᱠᱟᱜ ᱢᱮ ᱦᱤᱸᱥᱟᱹ ᱡᱟᱹᱨᱤ ᱤᱧ ᱨᱮ ᱠᱷᱩᱣᱟᱹ ᱠᱷᱟᱢᱲᱟ᱾ ᱟᱢ ᱠᱩᱲᱤ ᱵᱟᱦᱟ ᱛᱩᱲᱤ ᱥᱟᱹᱜᱟᱹᱭ ᱥᱟᱱᱟᱧ ᱫᱩᱞᱟᱹᱲᱤ, ᱟᱢ ᱠᱩᱲᱤ ᱵᱟᱦᱟ ᱛᱩᱲᱤ ᱥᱟᱹᱜᱟᱹᱭ ᱥᱟᱱᱟᱧ ᱫᱩᱞᱟᱹᱲᱤ, ᱦᱟᱴ ᱯᱮᱲᱟ ᱞᱮᱠᱟ ᱦᱮᱲᱟ ᱵᱟᱹᱜᱤ ᱢᱮ ᱞᱟᱡᱟᱣ ᱟᱹᱱᱟᱹᱲᱤ, ᱦᱟᱴ ᱯᱮᱲᱟ ᱞᱮᱠᱟ ᱦᱮᱲᱟ ᱵᱟᱹᱜᱤ ᱢᱮ ᱞᱟᱡᱟᱣ ᱟᱹᱱᱟᱹᱲᱤ᱾ ᱠᱩᱥᱤ ᱵᱟᱹᱥᱤ ᱠᱩᱥᱤ ᱠᱟᱛᱷᱟ ᱨᱟᱦᱮᱲ ᱨᱟᱢᱵᱽᱲᱟ ᱟᱛᱟ, ᱠᱩᱥᱤ ᱵᱟᱹᱥᱤ ᱠᱩᱥᱤ ᱠᱟᱛᱷᱟ ᱨᱟᱦᱮᱲ ᱨᱟᱢᱵᱽᱲᱟ ᱟᱛᱟ, ᱫᱮᱞᱟ ᱥᱮᱨᱮ ᱟᱵᱚᱜ ᱢᱮᱪᱮ ᱤᱧ ᱜᱮ ᱟᱢᱤᱡ ᱪᱷᱟᱛᱟ, ᱫᱮᱞᱟ ᱥᱮᱨᱮ ᱟᱵᱚᱜ ᱢᱮᱪᱮ ᱤᱧ ᱜᱮ ᱟᱢᱤᱡ ᱪᱷᱟᱛᱟ᱾ ᱯᱷᱟᱹᱜᱩᱱ ᱵᱚᱸᱜᱟ ᱥᱟᱹᱜᱩᱱ ᱢᱟᱦᱟ ᱥᱟᱡᱟᱣ ᱢᱤᱭᱟᱹᱧ ᱡᱩᱨᱤ, ᱯᱷᱟᱹᱜᱩᱱ ᱵᱚᱸᱜᱟ ᱥᱟᱹᱜᱩᱱ ᱢᱟᱦᱟ ᱥᱟᱡᱟᱣ ᱢᱤᱭᱟᱹᱧ ᱡᱩᱨᱤ, ᱤᱫᱤ ᱢᱤᱭᱟᱹᱧ ᱟᱞᱮ ᱚᱲᱟᱜ, ᱢᱮᱛᱟᱢ ᱠᱟᱹᱱᱟᱹᱧ ᱥᱟᱹᱨᱤ, ᱤᱫᱤ ᱢᱤᱭᱟᱹᱧ ᱟᱞᱮ ᱚᱲᱟᱜ, ᱢᱮᱛᱟᱢ ᱠᱟᱹᱱᱟᱹᱧ ᱥᱟᱹᱨᱤ, ᱤᱫᱤ ᱢᱤᱭᱟᱹᱧ ᱟᱞᱮ ᱚᱲᱟᱜ, ᱢᱮᱛᱟᱢ ᱠᱟᱹᱱᱟᱹᱧ ᱥᱟᱹᱨᱤ᱾ ᱦᱮᱸ, ᱛᱚᱵᱮ ᱜᱟᱛᱮ ᱠᱚ, ᱛᱮᱦᱮᱧ ᱨᱮᱱᱟᱜ ᱥᱟᱭᱨᱤ ᱚᱱᱚᱬᱦᱮ ᱮᱠ ᱠᱩᱲᱤ ᱨᱮ ᱚᱠᱟ ᱞᱮᱠᱟ ᱯᱮ ᱵᱩᱡᱷᱟᱹᱣ ᱠᱮᱫ ᱛᱟᱵᱚᱱᱟ, ᱠᱚᱢᱮᱱᱴ ᱠᱟᱛᱮ ᱫᱚ ᱵᱟᱲᱮ ᱯᱮ ᱵᱟᱲᱟᱭ ᱦᱚᱪᱚᱧ ᱛᱟᱵᱚᱱᱟ᱾ ᱥᱟᱶᱛᱮ ᱟᱵᱚᱣᱟᱜ ᱥᱟᱦᱤᱞ ᱫᱟᱫᱟ ᱚᱯᱷᱤᱥᱤᱭᱟᱞ ᱤᱭᱩᱴᱩᱵᱽ ᱪᱮᱱᱮᱞ ᱥᱟᱵᱥᱠᱨᱟᱭᱤᱵ ᱟᱞᱚᱯᱮ ᱦᱤᱲᱤᱧ ᱛᱟᱵᱚᱱᱟ, ᱥᱟᱶᱛᱮ ᱞᱟᱭᱤᱠ ᱥᱮᱭᱟᱨ ᱦᱚᱸ ᱟᱞᱚᱯᱮ ᱦᱤᱲᱤᱧ ᱛᱟᱵᱚᱱᱟ, ᱥᱟᱶᱛᱮ ᱥᱩᱨ ᱨᱮ ᱢᱮᱱᱟᱜ ᱵᱮᱞ ᱟᱭᱠᱚᱱ ᱯᱨᱮᱥ ᱦᱚᱸ ᱟᱞᱚᱯᱮ ᱦᱤᱲᱤᱧ ᱛᱟᱵᱚᱱᱟ, ᱪᱮᱫᱟᱜ ᱥᱮ ᱵᱟᱝᱢᱟ ᱫᱤᱱᱟᱹᱢ ᱦᱤᱞᱳᱜ ᱡᱟᱜᱮ ᱟᱯᱮ ᱞᱟᱜᱟᱱ ᱛᱮ ᱦᱮᱲᱮᱢ ᱥᱚᱲᱚᱢ ᱡᱚᱡᱚ ᱪᱚᱢ ᱠᱚᱨᱮᱡ ᱥᱟᱭᱨᱤ ᱚᱱᱚᱬᱦᱮ ᱟᱯᱞᱳᱰᱚᱜᱼᱟ, ᱟᱹᱰᱤ ᱩᱥᱟᱹᱨᱟ ᱠᱷᱚᱱ ᱩᱥᱟᱹᱨᱟ ᱛᱮᱯᱮ ᱧᱟᱢ ᱫᱟᱲᱮᱭᱟᱜ ᱛᱟᱵᱚᱱᱟ᱾ ᱛᱚᱵᱮ ᱫᱮᱞᱟ ᱵᱚᱱ ᱛᱟᱦᱮᱱ ᱢᱟ ᱛᱟᱺᱜᱤ ᱨᱮ, ᱧᱟᱯᱟᱢ ᱟᱵᱚᱱ ᱫᱚᱥᱟᱨ ᱥᱟᱭᱨᱤ ᱚᱱᱚᱬᱦᱮ ᱨᱮ᱾ ᱢᱟ ᱛᱚᱵᱮ ᱠᱷᱟᱱ ᱛᱟᱦᱮᱱᱟᱹᱧ ᱤᱧ ᱜᱮ ᱥᱟᱦᱤᱞ ᱫᱟᱫᱟ, ᱥᱟᱹᱜᱩᱱ ᱡᱚᱦᱟᱨ᱾